ᱟᱯᱮ ᱴᱷᱮᱱ ᱟᱹᱰᱤ ᱫᱟᱲᱮ ᱢᱮᱱᱟᱜᱼᱟ᱾ ᱱᱚᱝᱠᱟ ᱜᱮ ᱪᱷᱟᱹᱛᱤᱠ ᱡᱟᱹᱛ ᱠᱚ ᱚᱛᱛᱟᱪᱟᱨ ᱞᱮᱫᱟ᱾ ᱩᱱ ᱡᱚᱠᱷᱟᱱ ᱜᱮ ᱱᱚᱣᱟ ᱫᱷᱟᱹᱨᱛᱤ ᱨᱮ ᱠᱟᱹᱞᱤ ᱫᱚᱠᱚ ᱡᱟᱱᱟᱢ ᱞᱮᱱᱟ᱾ ᱛᱮᱦᱮᱧ ᱟᱵᱚ ᱜᱤᱫᱟᱹᱨ ᱯᱤᱫᱟᱹᱨ ᱥᱠᱩᱞ ᱵᱚᱱ ᱠᱩᱞᱮᱫ ᱠᱚᱣᱟ, ᱩᱱᱠᱩ ᱞᱟᱹᱜᱤᱫ ᱯᱩᱛᱷᱤ ᱮᱢᱚᱜ ᱠᱟᱱᱟ, ᱩᱱᱠᱩ ᱡᱚᱢᱮ ᱮᱢᱟ ᱠᱚ ᱠᱟᱱᱟ, ᱠᱤᱪᱨᱤᱡ ᱮᱢᱟ ᱠᱚ ᱠᱟᱱᱟ, ᱥᱟᱭᱠᱮᱞ᱾ ᱟᱵᱚ ᱫᱚ ᱟᱱᱟᱡᱽ ᱠᱟᱱᱟ ᱵᱚᱱ, ᱱᱚᱣᱟ ᱫᱷᱟᱹᱨᱛᱤ ᱨᱮᱱ ᱯᱟᱹᱦᱤᱞ ᱢᱟᱱᱣᱟ ᱠᱟᱱᱟ ᱵᱚᱱ᱾ ᱱᱚᱣᱟ ᱫᱤᱥᱚᱢ ᱨᱮᱱ ᱤᱭᱩᱨᱮᱥᱤᱭᱟᱱ ᱠᱷᱚᱱ ᱱᱚᱣᱟ ᱫᱤᱥᱚᱢ ᱛᱮ ᱦᱤᱱᱫᱩ ᱠᱚ ᱦᱮᱡ ᱮᱱᱟ᱾ ᱦᱤᱱᱫᱩ ᱠᱚ ᱦᱮᱡ ᱮᱱᱟ ᱟᱨ ᱩᱱᱠᱩ ᱱᱚᱰᱮ ᱵᱮᱵᱥᱟ ᱠᱚ ᱮᱦᱚᱵ ᱠᱮᱫᱟ᱾ ᱚᱱᱟ ᱫᱩᱣᱟᱹᱨ ᱨᱮᱦᱚᱸ ᱰᱟᱝᱨᱟ ᱵᱚᱦᱚᱜ ᱠᱚ ᱟᱠᱟ ᱠᱟᱜ ᱠᱟᱱ ᱛᱟᱦᱮᱸ ᱠᱟᱱᱟ, ᱛᱟᱠᱤ ᱩᱱᱤ ᱰᱟᱝᱨᱟ ᱠᱚᱣᱟᱜ ᱡᱤᱞ ᱡᱚᱢ ᱛᱮ ᱦᱤᱨᱠᱷᱟᱹ ᱛᱮ ᱩᱱᱤ ᱪᱷᱟᱹᱛᱤᱠ ᱡᱟᱹᱛ ᱚᱱᱟ ᱚᱲᱟᱜ ᱵᱟᱭ ᱵᱚᱞᱚ᱾ ᱛᱮᱦᱮᱧᱟᱜ ᱱᱚᱣᱟ ᱢᱟᱹᱡᱽᱨᱟᱹᱰᱤ ᱟᱹᱛᱩ ᱨᱮᱱᱟᱜ ᱥᱤᱭᱟᱹᱰᱤ ᱯᱟᱲᱟ ᱨᱮ ᱵᱚᱱ ᱡᱟᱨᱣᱟ ᱟᱠᱟᱱ ᱱᱚᱣᱟ ᱥᱚᱵᱷᱟ ᱨᱮ ᱥᱚᱵᱷᱟ ᱪᱟᱞᱟᱣᱤᱡ ᱢᱟᱱ ᱥᱩᱱᱤᱞ ᱦᱮᱢᱵᱨᱚᱢ, ᱢᱟᱱᱚᱛᱟᱱ ᱟᱵᱚᱨᱮᱱ ᱯᱨᱚᱠᱷᱚᱸᱰ ᱨᱮᱱ ᱯᱨᱚᱢᱩᱠᱷ ᱥᱟᱦᱮᱵ ᱚᱨᱵᱤᱱ ᱢᱩᱨᱢᱩ, ᱱᱚᱣᱟ ᱯᱷᱟᱛᱮᱯᱩᱨ ᱯᱚᱧᱪᱟᱭᱮᱛ ᱨᱮᱱ ᱱᱩᱭ ᱢᱩᱠᱷᱤᱭᱟᱹ ᱥᱟᱦᱮᱵ, ᱟᱨ ᱢᱚᱦᱟᱥᱚᱭ ᱥᱤᱵᱟᱫᱚᱱ ᱢᱟᱱᱰᱤ, ᱥᱚᱢᱟᱡᱽ ᱫᱚᱨᱚᱫᱤᱭᱟᱹ, ᱥᱚᱢᱟᱡᱽ ᱥᱩᱥᱟᱹᱨᱤᱭᱟᱹ, ᱢᱟᱱᱚᱛᱟᱱ ᱰᱩᱢᱟᱹ ᱟᱛᱩ ᱨᱮᱱ ᱥᱩᱨᱮᱥ ᱥᱚᱨᱮᱱ, ᱟᱨ ᱱᱚᱣᱟ ᱟᱰᱮ ᱯᱟᱥᱮ ᱫᱷᱟᱨᱮ ᱯᱟᱥᱮ ᱠᱷᱚᱱ ᱵᱚᱱ ᱥᱚᱦᱚᱨ ᱥᱮᱴᱮᱨ ᱟᱠᱟᱱ ᱢᱟᱹᱡᱷᱤ, ᱱᱟᱭᱠᱮ, ᱜᱚᱰᱮᱛ, ᱡᱚᱜᱽ ᱯᱟᱨᱟᱱᱤᱠ, ᱢᱟᱱᱚᱛᱟᱱ ᱟᱵᱚᱨᱮᱱ ᱜᱚᱜᱚ ᱛᱟᱠᱚ, ᱵᱚᱭᱦᱟ ᱢᱤᱥᱨᱟ, ᱥᱟᱱᱟᱢ ᱜᱮ ᱤᱧ ᱥᱮᱫ ᱠᱷᱚᱱ ᱟᱹᱰᱤ ᱜᱩᱱ ᱢᱟᱱᱚᱛ ᱡᱚᱦᱟᱨ᱾ ᱛᱮᱦᱮᱧᱟᱜ ᱵᱤᱥᱚᱭ ᱫᱚ ᱠᱟᱱᱟ, ᱠᱤᱪᱷᱩ ᱫᱤᱱ ᱞᱟᱦᱟ, ᱵᱟᱨ ᱯᱮ ᱫᱤᱱ ᱞᱟᱦᱟ, ᱡᱟᱦᱟᱸᱴᱟᱜ ᱜᱷᱚᱴᱱᱟ ᱦᱩᱭ ᱞᱮᱱᱟ ᱱᱚᱣᱟ ᱥᱤᱭᱟᱹᱰᱤ ᱟᱹᱛᱩ ᱨᱮ, ᱱᱚᱣᱟ ᱫᱚ ᱟᱹᱰᱤ ᱱᱤᱱᱫᱚᱱᱤᱭᱚ ᱜᱮᱭᱟ᱾ ᱟᱨ ᱚᱱᱟ ᱜᱷᱚᱴᱱᱟ ᱵᱟᱵᱚᱫ ᱡᱟᱦᱟᱸᱭᱴᱟᱜ SI ᱠᱚ ᱢᱮᱛᱟᱭ ᱠᱟᱱ, ᱵᱟᱲᱟᱭ ᱜᱮᱭᱟᱵᱚᱱ, ᱩᱱᱤ ᱫᱚ ᱡᱮᱦᱮᱞ ᱮ ᱪᱟᱞᱟᱣ ᱪᱩᱠᱟᱹᱣ ᱠᱟᱱᱟ᱾ ᱟᱫᱚ ᱤᱧᱟᱹᱜ ᱫᱚ ᱛᱷᱚᱲᱟ ᱱᱩᱭ ᱥᱚᱵᱷᱟ ᱪᱟᱞᱟᱣᱤᱡ ᱴᱷᱮᱱ ᱛᱷᱚᱲᱟ ᱤᱧᱟᱹᱜ ᱱᱮᱦᱚᱨ ᱢᱮᱱᱟᱜᱼᱟ, ᱤᱧᱟᱹᱜ ᱠᱟᱛᱷᱟ ᱛᱷᱚᱲᱟ ᱡᱤᱞᱤᱧ ᱜᱮᱭᱟ, ᱚᱱᱟ ᱤᱭᱠᱟᱹᱛᱮ ᱤᱧ ᱱᱩᱭ ᱴᱷᱮᱱ ᱥᱚᱢᱚᱭᱤᱧ ᱠᱷᱚᱡᱚᱜᱚᱜ ᱠᱟᱱᱟ᱾ ᱟᱫᱚ ᱵᱚᱭᱦᱟ ᱢᱤᱥᱨᱟ ᱠᱚ, ᱛᱮᱦᱮᱧ ᱡᱟᱦᱟᱸᱴᱟᱜ ᱱᱚᱣᱟ ᱜᱷᱚᱴᱱᱟ ᱜᱷᱚᱴᱟᱣ ᱠᱟᱱᱟ ᱥᱤᱭᱟᱹᱰᱤ ᱟᱹᱛᱩ ᱨᱮ, ᱮᱠᱮᱱ ᱥᱤᱭᱟᱹᱰᱤ ᱟᱹᱛᱩ ᱨᱮᱱᱟᱜ ᱢᱚᱛᱚ ᱫᱚ ᱵᱟᱝ, ᱱᱚᱣᱟ ᱜᱷᱚᱴᱱᱟ ᱫᱚ ᱟᱵᱚ ᱯᱩᱨᱟᱹ ᱥᱟᱱᱛᱟᱲ ᱥᱚᱢᱟᱡᱽ ᱨᱮ ᱜᱷᱚᱴᱱᱟ ᱜᱷᱚᱴᱟᱜ ᱠᱟᱱᱟ᱾ ᱟᱹᱰᱤ ᱫᱩᱠ ᱨᱮᱱᱟᱜ᱾ ᱡᱟᱭᱡᱩᱜᱽ ᱜᱮ ᱢᱳᱵᱟᱭᱤᱞ ᱨᱮᱵᱚᱱ ᱧᱮᱞ ᱮᱫᱟ, ᱯᱮᱯᱟᱨ ᱨᱮᱵᱚᱱ ᱯᱟᱲᱦᱟᱣ ᱮᱫᱟ, ᱛᱮᱦᱮᱧ ᱫᱚ ᱦᱟᱸᱰᱮ ᱨᱮᱯ ᱠᱟᱱᱰ ᱦᱩᱭᱱᱟ, ᱱᱚᱰᱮ ᱜᱚᱡ ᱦᱩᱭᱱᱟ, ᱱᱚᱰᱮ ᱢᱟᱨᱰᱟᱨ ᱦᱩᱭᱱᱟ, ᱢᱮᱱᱠᱷᱟᱱ ᱥᱤᱫᱷᱟ ᱦᱩᱭᱩᱜ ᱠᱟᱱᱟ᱾ ᱛᱚᱵᱮ ᱛᱷᱚᱲᱟ ᱜᱟᱹᱦᱤᱨ ᱢᱟᱪᱷᱟ ᱛᱮᱵᱚᱱ ᱟᱵᱚ ᱵᱚᱱ ᱦᱩᱫᱤᱥᱟ, ᱪᱮᱫᱟᱜ ᱦᱩᱭᱩᱜ ᱠᱟᱱᱟ᱾ ᱛᱚᱵᱮ ᱤᱧ ᱫᱚ ᱤᱧᱟᱹᱜ ᱢᱮᱱ ᱞᱮᱠᱟᱛᱮ ᱛᱷᱚᱲᱟ ᱠᱚᱭᱚᱜ ᱟᱹᱪᱩᱨ ᱵᱟᱲᱟ ᱠᱟᱛᱮᱧ ᱦᱩᱫᱤᱥ ᱮᱫᱟ, ᱟᱵᱚ ᱴᱷᱮᱱ ᱦᱚᱸ ᱛᱷᱚᱲᱟ ᱜᱟᱹᱞᱛᱤ ᱢᱮᱱᱟᱜᱼᱟ᱾ ᱛᱮᱦᱮᱧ ᱟᱵᱚ ᱡᱩᱣᱟᱹᱱ ᱠᱚᱲᱟ ᱠᱚ, ᱛᱮᱦᱮᱧ ᱟᱵᱚ ᱱᱚᱣᱟ ᱡᱟᱦᱟᱸᱴᱟᱜ ᱟᱵᱚᱣᱟᱜ ᱡᱟᱹᱨᱩᱲ ᱡᱤᱱᱤᱥ ᱠᱟᱱᱟ, ᱡᱩᱣᱟᱹᱱ ᱠᱚᱲᱟ ᱠᱚ ᱥᱚᱢᱟᱡᱽ ᱨᱮ ᱢᱮᱫ ᱞᱩᱛᱩᱨ ᱵᱟᱹᱱᱩᱜ ᱛᱟᱠᱚᱣᱟ᱾ ᱛᱮᱦᱮᱧ ᱟᱹᱛᱩ ᱨᱮ ᱧᱮᱞᱚᱜᱚᱜ ᱠᱟᱱᱟ, ᱯᱩᱡᱟᱹ ᱯᱟᱥᱟ ᱵᱚᱱ ᱪᱟᱞᱟᱜ ᱠᱟᱱᱟ, ᱚᱸᱰᱮ ᱦᱚᱸ ᱜᱤᱫᱽᱨᱟᱹ ᱵᱟᱵᱚᱱ ᱤᱫᱤᱭᱮᱫ ᱠᱚᱣᱟ, ᱵᱟᱵᱚ ᱪᱮᱫᱟ᱾ ᱛᱮᱦᱮᱧ ᱱᱚᱝᱠᱟᱱᱟᱜ ᱥᱛᱷᱤᱛᱤᱧ ᱧᱮᱞ ᱮᱫᱟ᱾ ᱟᱵᱚ ᱴᱷᱮᱱ ᱱᱚᱣᱟ ᱥᱤᱠᱥᱟ ᱢᱮᱱᱟᱜᱼᱟ, ᱥᱚᱨᱠᱟᱨ ᱟᱵᱚ ᱞᱟᱹᱜᱤᱫ ᱵᱚᱦᱩᱛ ᱠᱤᱪᱷᱩᱭ ᱪᱤᱠᱟᱹᱭᱮᱫᱟ, ᱢᱮᱱᱠᱷᱟᱱ ᱚᱱᱟ ᱨᱮᱱᱟᱜ ᱞᱟᱵᱷ ᱵᱟᱵᱚᱱ ᱦᱟᱛᱟᱣ ᱫᱟᱲᱮᱭᱟᱜᱼᱟ᱾ ᱛᱮᱦᱮᱧ ᱟᱵᱚ ᱥᱚᱢᱟᱡᱽ ᱨᱮ ᱦᱟᱺᱰᱤ ᱯᱟᱹᱣᱨᱟᱹ ᱵᱚᱱ ᱟᱹᱠᱷᱨᱤᱧ ᱮᱫᱟ, ᱱᱚᱣᱟ ᱫᱚ ᱟᱹᱰᱤ ᱵᱟᱹᱲᱤᱡ ᱡᱤᱱᱤᱥ ᱠᱟᱱᱟ, ᱥᱚᱵᱥᱮ ᱠᱚᱢᱡᱳᱨᱤ ᱡᱤᱱᱤᱥ ᱠᱟᱱᱟ ᱦᱟᱺᱰᱤ ᱯᱟᱹᱣᱨᱟᱹ᱾ ᱟᱹᱰᱤ ᱠᱚᱢᱡᱳᱨᱤ ᱡᱤᱱᱤᱥ ᱠᱟᱱᱟ᱾ ᱛᱮᱦᱮᱧ ᱥᱚᱨᱠᱟᱨ ᱢᱟᱭᱟ ᱥᱚᱢᱢᱟᱱ ᱭᱳᱡᱚᱱᱟ ᱮᱢᱚᱜ ᱠᱟᱱᱟ, ᱦᱟᱨ ᱜᱚᱜᱚ ᱦᱚᱲ 18 ᱠᱷᱚᱱ ᱪᱮᱛᱟᱱ ᱠᱚ ᱩᱱᱠᱩ ᱮᱢᱟ ᱠᱚ ᱠᱟᱱᱟ 2500 ᱴᱟᱠᱟ, ᱛᱟᱨ ᱥᱚᱛᱛᱮᱣ ᱦᱟᱺᱰᱤ ᱟᱵᱚ ᱵᱚᱱ ᱟᱹᱠᱷᱨᱤᱧ ᱮᱫᱟ᱾ ᱛᱮᱦᱮᱧ ᱟᱵᱚ ᱜᱤᱫᱟᱹᱨ ᱯᱤᱫᱟᱹᱨ ᱥᱠᱩᱞ ᱵᱚᱱ ᱠᱩᱞᱮᱫ ᱠᱚᱣᱟ, ᱩᱱᱠᱩ ᱞᱟᱹᱜᱤᱫ ᱯᱩᱛᱷᱤ ᱮᱢᱚᱜ ᱠᱟᱱᱟ, ᱩᱱᱠᱩ ᱡᱚᱢᱮ ᱮᱢᱟ ᱠᱚ ᱠᱟᱱᱟ, ᱠᱤᱪᱨᱤᱡ ᱮᱢᱟ ᱠᱚ ᱠᱟᱱᱟ, ᱥᱟᱭᱠᱮᱞ ᱮᱢᱟ ᱠᱚ ᱠᱟᱱᱟ᱾ ᱦᱩᱫᱤᱥ ᱞᱮᱠᱷᱟᱱ ᱥᱟᱱᱟᱢᱟᱜ ᱥᱚᱨᱠᱟᱨ ᱮᱢᱟ ᱵᱚᱱ ᱠᱟᱱᱟ᱾ ᱯᱷᱤᱨ ᱵᱷᱤ, ᱪᱮᱠᱟ ᱦᱟᱺᱰᱤ ᱵᱟᱵᱚᱱ ᱟᱹᱠᱷᱨᱤᱧ ᱞᱮᱠᱷᱟᱱ ᱟᱵᱚ ᱜᱷᱟᱨᱚᱸᱡᱽ ᱵᱟᱵᱚᱱ ᱪᱟᱞᱟᱣ ᱫᱟᱲᱮᱭᱟᱜᱼᱟ? ᱪᱟᱞᱟᱜ ᱛᱟᱵᱚᱱᱟ, ᱱᱤᱥᱪᱤᱛ ᱨᱩᱯ ᱛᱮ ᱪᱟᱞᱟᱜᱼᱟ᱾ ᱦᱟᱺᱰᱤ ᱪᱷᱟᱲᱟ ᱟᱵᱚᱣᱟᱜ ᱵᱮᱵᱽᱥᱟ ᱮᱴᱟᱜ ᱡᱤᱱᱤᱥ ᱵᱟᱹᱱᱩᱜᱼᱟ᱾ ᱦᱟᱹᱱᱤ ᱚᱲᱟᱜ ᱨᱮᱦᱚᱸ ᱦᱟᱺᱰᱤ, ᱱᱟᱹᱭ ᱚᱲᱟᱜ ᱨᱮᱦᱚᱸ ᱦᱟᱺᱰᱤ᱾ ᱟᱨ ᱟᱵᱚ ᱤᱧ ᱥᱚᱢᱟᱡᱽ ᱨᱮ ᱧᱮᱞ ᱮᱫᱟ, ᱞᱮᱠᱷᱟ ᱯᱟᱲᱦᱟᱣ ᱦᱚᱲ ᱦᱚᱸ ᱫᱤᱠᱩ ᱥᱚᱸᱜᱮ ᱠᱚ ᱜᱟᱛᱮᱜᱼᱟ᱾ ᱟᱨ ᱫᱤᱠᱩ ᱥᱚᱸᱜᱮ ᱜᱟᱛᱮ ᱜᱟᱛᱮ ᱛᱮ ᱩᱱᱠᱩ ᱫᱚ ᱟᱛᱳ ᱛᱮᱠᱚ ᱜᱟᱛᱮ ᱟᱹᱜᱩᱭᱮᱫ ᱠᱚᱣᱟ᱾ ᱟᱨ ᱫᱤᱠᱩ ᱫᱚ ᱦᱟᱢᱮᱥᱟ ᱦᱩᱫᱤᱥ ᱠᱟᱜ ᱯᱮ, ᱫᱤᱠᱩ ᱯᱩᱞᱤᱥ ᱥᱚᱸᱜᱮ ᱡᱩᱫᱤ ᱯᱮ ᱜᱟᱛᱮ ᱠᱟᱱᱟ, ᱛᱚ ᱟᱹᱰᱤ ᱢᱟᱨᱟᱝ ᱵᱟᱹᱲᱤᱡ ᱯᱮ ᱠᱟᱹᱢᱤᱭᱟ᱾ ᱩᱱᱤ ᱡᱩᱫᱤ ᱟᱢ ᱥᱮ ᱜᱟᱛᱮ ᱠᱟᱱᱟ, ᱛᱚᱵᱮ ᱡᱟᱹᱨᱩᱲ ᱟᱢᱟᱜ ᱚᱲᱟᱜ ᱨᱮ ᱡᱟᱦᱟᱸᱴᱟᱜ ᱧᱮᱞ ᱴᱷᱤᱠ ᱠᱟᱫᱟ, ᱟᱢ ᱨᱮᱱ ᱮᱨᱟ ᱢᱤᱥᱨᱟ ᱧᱮᱞ ᱴᱷᱤᱠ ᱠᱟᱫᱮᱭᱟ, ᱛᱚᱵᱮ ᱟᱹᱱᱤᱡ ᱜᱮ ᱟᱢ ᱴᱷᱮᱱ ᱜᱟᱛᱮ ᱠᱟᱱᱟ, ᱵᱟᱝᱠᱷᱟᱱ ᱩᱱᱠᱩ ᱛᱤᱥ ᱨᱮ ᱵᱟᱠᱚ ᱜᱟᱛᱮᱜᱼᱟ᱾ ᱵᱟᱭ ᱯᱮ ᱤᱧ ᱫᱚ ᱩᱱᱠᱩ ᱥᱚᱸᱜᱮ ᱫᱚ ᱟᱹᱰᱤ ᱱᱚᱯᱷᱨᱚᱛ ᱢᱮᱱᱟᱜ ᱛᱤᱧᱟ᱾ ᱚᱲᱟᱜ ᱛᱮᱫᱚ ᱛᱤᱥ ᱨᱮᱦᱚᱸ ᱵᱟᱯᱮ ᱩᱱᱠᱩ᱾ ᱟᱨᱮ ᱜᱟᱛᱮ ᱨᱮᱱᱟᱜ ᱢᱮᱱᱟᱜ ᱛᱟᱯᱮᱭᱟ, ᱜᱟᱛᱮ ᱯᱮ ᱵᱟᱦᱨᱮ ᱨᱮ᱾ ᱥᱟᱱᱟᱢ ᱠᱷᱚᱱ ᱫᱳᱥᱤ ᱫᱚ ᱱᱩᱠᱩ ᱡᱩᱣᱟᱹᱱ ᱠᱚᱲᱟ᱾ ᱟᱨ ᱤᱧ ᱢᱮᱱ ᱮᱫᱟ, ᱡᱟᱦᱟᱸᱭ ᱜᱮ ᱯᱩᱞᱤᱥ ᱥᱮ ᱫᱤᱠᱩ ᱥᱟᱝᱜᱮ ᱠᱚ ᱜᱟᱛᱮᱜᱼᱟ, ᱩᱱᱠᱩ ᱜᱮ ᱞᱟᱦᱟ ᱨᱮᱫᱚ ᱵᱚᱱ ᱞᱮᱵᱮᱫ ᱠᱚᱣᱟ᱾ ᱩᱱᱠᱩ ᱜᱮ ᱞᱟᱦᱟ ᱨᱮ ᱞᱮᱵᱮᱫ ᱠᱚ ᱡᱟᱹᱨᱩᱲ ᱠᱟᱱᱟ᱾ ᱵᱟᱲᱟᱭ ᱯᱮ, ᱟᱵᱚᱣᱟᱜ ᱥᱚᱢᱟᱡᱽ ᱪᱮᱫ ᱞᱮᱠᱟ ᱵᱟᱧᱪᱟᱣ ᱠᱟᱱᱟ᱾ ᱟᱵᱚ ᱫᱚ ᱟᱱᱟᱡᱽ ᱠᱟᱱᱟ ᱵᱚᱱ, ᱱᱚᱣᱟ ᱫᱷᱟᱹᱨᱛᱤ ᱨᱮᱱ ᱯᱟᱹᱦᱤᱞ ᱢᱟᱱᱣᱟ ᱠᱟᱱᱟ ᱵᱚᱱ᱾ ᱱᱚᱣᱟ ᱫᱤᱥᱚᱢ ᱨᱮᱱ ᱥᱟᱱᱛᱟᱲ ᱦᱚᱯᱚᱱ ᱟᱹᱫᱤᱵᱟᱹᱥᱤ ᱫᱚ ᱯᱟᱹᱦᱤᱞ ᱢᱟᱱᱣᱟ ᱠᱟᱱᱟ ᱵᱚᱱ᱾ ᱢᱟᱭᱤᱠ ᱰᱤᱥᱴᱟᱨᱵᱚᱜ ᱠᱟᱱᱟ᱾ ᱦᱮᱞᱳ, ᱯᱟᱹᱦᱤᱞ ᱢᱟᱱᱣᱟ ᱠᱟᱱᱟ ᱵᱚᱱ᱾ ᱛᱚᱵᱮ ᱛᱷᱚᱲᱟ ᱤᱛᱤᱦᱟᱥ ᱤᱧ ᱞᱟᱹᱭ ᱟᱵᱚᱱ ᱞᱟᱹᱜᱤᱫ᱾ ᱡᱚᱠᱷᱚᱱ ᱱᱚᱣᱟ ᱟᱹᱫᱤᱵᱟᱹᱥᱤᱭᱟᱜ ᱫᱤᱥᱚᱢ ᱛᱟᱦᱮᱸ ᱠᱟᱱᱟ ᱱᱚᱣᱟ ᱵᱷᱟᱨᱚᱛ, ᱩᱱ ᱡᱚᱠᱷᱚᱱ ᱤᱭᱩᱨᱮᱥᱤᱭᱟᱱ ᱠᱷᱚᱱ ᱱᱚᱣᱟ ᱫᱤᱥᱚᱢ ᱛᱮ ᱦᱤᱱᱫᱩ ᱠᱚ ᱦᱮᱡ ᱮᱱᱟ᱾ ᱦᱤᱱᱫᱩ ᱠᱚ ᱦᱮᱡ ᱮᱱᱟ ᱟᱨ ᱩᱱᱠᱩ ᱱᱚᱰᱮ ᱵᱮᱵᱥᱟᱭ ᱠᱚ ᱮᱦᱚᱵ ᱠᱮᱫᱟ᱾ ᱵᱮᱵᱥᱟᱭ ᱵᱮᱵᱥᱟᱭ ᱛᱮ ᱟᱵᱚᱣᱟᱜ ᱥᱚᱢᱟᱡᱽ ᱨᱮᱠᱚ ᱜᱷᱳᱞ ᱢᱤᱞᱟᱣᱱᱟ᱾ ᱟᱨ ᱩᱱᱠᱩ ᱫᱚ ᱟᱵᱚᱨᱮᱱ ᱦᱚᱯᱚᱱ ᱢᱤᱥᱨᱟ ᱠᱚ ᱱᱚᱡᱚᱨ ᱞᱟᱜᱟᱣ ᱮᱱ ᱛᱟᱠᱚᱣᱟ᱾ ᱛᱚᱵᱮ ᱩᱱ ᱡᱚᱠᱷᱚᱱ ᱟᱵᱚ ᱱᱩᱱᱟᱹᱜ ᱥᱟᱯᱷᱟ ᱢᱟᱱᱣᱟ ᱵᱚᱱ ᱛᱟᱦᱮᱸ ᱠᱟᱱᱟ, ᱩᱱᱠᱩ ᱟᱹᱲᱤᱥ ᱦᱚᱪᱚ ᱠᱚ ᱞᱟᱹᱜᱤᱫ ᱛᱮ ᱟᱵᱚᱨᱮᱱ ᱜᱚᱜᱚ ᱵᱚᱭᱦᱟ ᱢᱤᱥᱨᱟ ᱠᱚ ᱰᱟᱝᱨᱟ ᱡᱤᱞ ᱡᱚᱡᱚᱢ ᱠᱚ ᱮᱦᱚᱵ ᱞᱮᱫᱟ᱾ ᱰᱟᱝᱨᱟ ᱡᱤᱞ ᱫᱚ ᱱᱚᱣᱟ ᱤᱭᱠᱟᱹᱛᱮ ᱡᱚᱡᱚᱢ ᱠᱚ ᱮᱦᱚᱵ ᱞᱮᱫᱟ, ᱟᱠᱚᱣᱟᱜ ᱡᱟᱹᱛ ᱵᱟᱧᱪᱟᱣ ᱞᱟᱹᱜᱤᱫ, ᱛᱟᱠᱤ ᱤᱧ ᱱᱚᱣᱟ ᱰᱟᱝᱨᱟ ᱡᱤᱞ ᱤᱧ ᱡᱚᱢ ᱞᱮᱠᱷᱟᱱ ᱚᱱᱟ ᱨᱮᱱᱟᱜ ᱜᱷᱤᱨᱱᱟ ᱟᱹᱲᱤᱥ ᱛᱮ ᱤᱧᱟᱹᱜ ᱚᱲᱟᱜ ᱛᱮ ᱩᱱᱤ ᱫᱤᱠᱩ ᱫᱚ ᱡᱮᱢᱚᱱ ᱵᱟᱭ ᱵᱚᱞᱚ ᱫᱟᱲᱮᱭᱟᱜᱼᱟ᱾ ᱟᱨ ᱠᱚ ᱞᱟᱹᱭᱟ ᱥᱮᱫᱟᱭ ᱦᱟᱲᱟᱢ ᱦᱚᱲ, ᱚᱱᱟ ᱤᱭᱠᱟᱹᱛᱮ ᱚᱱᱟ ᱫᱩᱣᱟᱹᱨ ᱨᱮᱦᱚᱸ ᱰᱟᱝᱨᱟ ᱵᱚᱦᱚᱜ ᱠᱚ ᱟᱠᱟ ᱠᱟᱜ ᱠᱟᱱ ᱛᱟᱦᱮᱸ ᱠᱟᱱᱟ, ᱛᱟᱠᱤ ᱩᱱᱤ ᱰᱟᱝᱨᱟ ᱠᱚᱣᱟᱜ ᱡᱤᱞ ᱡᱚᱢ ᱛᱮ ᱚᱱᱟ ᱦᱤᱨᱠᱷᱟᱹ ᱛᱮ ᱩᱱᱤ ᱪᱷᱟᱹᱛᱤᱠ ᱡᱟᱹᱛ ᱫᱚ ᱚᱱᱟ ᱚᱲᱟᱜ ᱵᱟᱭ ᱵᱚᱞᱚ᱾ ᱢᱮᱱᱠᱷᱟᱱ ᱱᱤᱛᱚᱜ ᱱᱚᱣᱟ ᱥᱛᱷᱤᱛᱤ ᱱᱚᱝᱠᱟ ᱦᱩᱭ ᱠᱟᱱᱟ, ᱫᱤᱠᱩ ᱫᱚ ᱟᱹᱰᱤ ᱦᱩᱥᱤᱭᱟᱹᱨ ᱠᱚ ᱢᱚᱱᱮ ᱠᱚᱣᱟ, ᱵᱟᱵᱟᱨᱮ ᱵᱚᱦᱩᱛ ᱵᱷᱟᱞᱚ ᱞᱳᱠ᱾ ᱟᱨ ᱱᱩᱠᱩ ᱜᱚᱜᱚ ᱛᱟᱠᱚ ᱠᱩᱲᱤ ᱜᱤᱫᱽᱨᱟᱹ ᱦᱚᱸ ᱠᱚᱦᱚᱸ ᱢᱮᱱᱟᱜ ᱠᱚᱣᱟ, ᱟᱯᱮ ᱟᱸᱡᱚᱢ ᱠᱟᱜ ᱯᱮ, ᱟᱯᱮ ᱫᱚ ᱢᱤᱫᱴᱮᱱ ᱡᱟᱦᱮᱨ ᱮᱨᱟ, ᱜᱚᱸᱥᱟᱭ ᱮᱨᱟ, ᱟᱯᱮ ᱜᱮ ᱠᱟᱹᱞᱤ, ᱟᱯᱮ ᱜᱮ ᱫᱮᱵᱤ, ᱟᱯᱮ ᱜᱮ ᱥᱚᱨᱚᱥᱚᱛᱤ, ᱟᱯᱮ ᱴᱷᱮᱱ ᱟᱹᱰᱤ ᱫᱟᱲᱮ ᱢᱮᱱᱟᱜᱼᱟ᱾ ᱱᱚᱝᱠᱟ ᱜᱮ ᱪᱷᱟᱹᱛᱤᱠ ᱡᱟᱹᱛ ᱠᱚ ᱚᱛᱛᱟᱪᱟᱨ ᱞᱮᱫᱟ᱾ ᱩᱱ ᱡᱚᱠᱷᱚᱱ ᱜᱮ ᱱᱚᱣᱟ ᱫᱷᱟᱹᱨᱛᱤ ᱨᱮ ᱠᱟᱹᱞᱤ ᱜᱚᱜᱚ ᱡᱟᱱᱟᱢ ᱞᱮᱱᱟ᱾ ᱟᱨ ᱠᱟᱹᱞᱤ ᱜᱚᱜᱚᱣᱟᱜ ᱛᱤ ᱨᱮᱯᱮ ᱧᱮᱞ ᱠᱟᱜ ᱜᱮᱭᱟ ᱪᱮᱫ ᱢᱮᱱᱟᱜᱼᱟ? ᱧᱮᱞ ᱠᱟᱫᱟ ᱛᱟᱯᱮ ᱥᱮ ᱵᱟᱯᱮ ᱧᱮᱞ ᱠᱟᱫᱟ? ᱩᱱᱤ ᱫᱚ ᱚᱛᱛᱟᱪᱟᱨ ᱦᱚᱲᱟᱜ, ᱡᱚᱠᱷᱚᱱ ᱠᱚ ᱚᱛᱛᱟᱪᱟᱨᱮᱫ ᱛᱟᱦᱮᱱᱟ ᱩᱱᱠᱩ ᱪᱷᱟᱹᱛᱤᱠ ᱡᱟᱹᱛ, ᱟᱫᱚ ᱩᱱᱤ ᱫᱚᱭ ᱢᱮᱱ ᱠᱮᱫᱟ, ᱱᱚᱣᱟ ᱫᱷᱟᱹᱨᱛᱤ ᱨᱮ ᱛᱤᱱᱟᱹᱜ ᱢᱮᱱᱟᱜ ᱠᱚᱣᱟ ᱥᱟᱱᱟᱢ ᱱᱩᱠᱩ ᱫᱚᱧ ᱥᱟᱯᱷᱟ ᱠᱚᱣᱟ᱾ ᱟᱨ ᱩᱱᱤᱭᱟᱜ ᱦᱚᱴᱚᱜ ᱨᱮ ᱧᱮᱞ ᱯᱮ, ᱮᱠᱮᱱ ᱵᱟᱵᱟ ᱦᱚᱲᱟᱜ ᱢᱟᱞᱟ᱾ ᱠᱟᱹᱞᱤᱭᱟᱜ ᱦᱚᱴᱚᱜ ᱨᱮ ᱵᱟᱵᱟ ᱦᱚᱲᱟᱜ ᱢᱟᱞᱟ ᱢᱮᱱᱟᱜ ᱥᱮ ᱵᱟᱹᱱᱩᱜᱼᱟ? ᱡᱩᱫᱤ ᱩᱱᱤ ᱵᱟᱹᱲᱤᱡ ᱦᱚᱲᱮ ᱛᱟᱦᱮᱸ ᱠᱟᱱ ᱠᱷᱟᱱ ᱜᱚᱜᱚ ᱦᱚᱲᱟᱜ ᱵᱚᱦᱚᱜ ᱨᱮ ᱪᱮᱫᱟᱜ ᱵᱟᱹᱱᱩᱜᱼᱟ? ᱛᱚᱵᱮ ᱱᱩᱱᱟᱹᱜ ᱥᱟᱯᱷᱟ ᱢᱟᱹᱱᱢᱤ ᱠᱟᱱᱟ ᱵᱚᱱ᱾ ᱤᱱᱟᱹ ᱛᱟᱭᱚᱢ ᱱᱚᱣᱟ ᱫᱤᱥᱚᱢ ᱛᱮ ᱩᱱᱠᱩ ᱟᱨ ᱡᱟᱦᱟᱸᱭ ᱛᱟᱭᱚᱢ ᱟᱨᱟᱵ ᱫᱤᱥᱚᱢ ᱠᱷᱚᱱ ᱢᱩᱥᱚᱞᱢᱟᱱ ᱠᱚ ᱦᱮᱡ ᱮᱱᱟ, ᱩᱱᱠᱩ ᱦᱚᱸ ᱟᱵᱚ ᱪᱮᱛᱟᱱ ᱨᱮ ᱟᱹᱰᱤ ᱩᱛᱟᱹᱨ ᱚᱛᱛᱟᱪᱟᱨ ᱠᱚ ᱮᱦᱚᱵ ᱠᱮᱫᱟ᱾ ᱟᱵᱚᱣᱟᱜ ᱡᱟᱹᱛ ᱵᱟᱧᱪᱟᱣ ᱠᱷᱟᱹᱛᱤᱨ ᱛᱮ ᱥᱩᱠᱨᱤ ᱡᱤᱞ ᱵᱚᱱ ᱡᱚᱢ ᱵᱚᱱ ᱮᱦᱚᱵ ᱠᱮᱫᱟ᱾ ᱩᱱᱠᱩ ᱫᱚ ᱥᱩᱠᱨᱤ ᱡᱤᱞ ᱞᱮᱠᱟ ᱠᱚ ᱜᱷᱮᱱᱟᱣᱟ ᱢᱩᱥᱞᱟᱹ ᱡᱟᱹᱛ ᱠᱚ᱾ ᱥᱮ ᱵᱟᱠᱚ ᱜᱷᱮᱱᱟᱣᱟ ᱞᱟᱹᱭ ᱯᱮ? ᱥᱩᱠᱨᱤ ᱡᱤᱞ ᱡᱚᱢ ᱵᱚᱱ ᱮᱦᱚᱵ ᱠᱮᱫᱟ, ᱛᱟᱠᱤ ᱟᱵᱚᱨᱮᱱ ᱜᱚᱲᱚᱢ ᱢᱤᱥᱨᱟ ᱠᱚ, ᱵᱤᱴᱤ ᱜᱤᱫᱽᱨᱟᱹ ᱛᱟᱠᱚ ᱩᱱᱠᱩ ᱤᱡᱽᱡᱚᱛ ᱵᱟᱧᱪᱟᱜ᱾ ᱛᱚᱵᱮ ᱱᱚᱜᱼᱚᱭ ᱱᱚᱝᱠᱟ ᱠᱟᱛᱮ ᱟᱵᱚ ᱤᱡᱽᱡᱚᱛ ᱟᱨ ᱫᱷᱚᱨᱚᱢ ᱵᱚᱱ ᱵᱟᱧᱪᱟᱣ ᱟᱹᱜᱩ ᱠᱟᱫᱟ, ᱵᱚᱭᱦᱟ ᱢᱤᱥᱨᱟ ᱠᱚ, ᱜᱚᱜᱚ ᱛᱟᱠᱚ᱾ ᱟᱨ ᱛᱤᱦᱤᱧ ᱫᱚ ᱟᱵᱚ ᱫᱚ ᱫᱤᱠᱩ ᱥᱚᱸᱜᱮ ᱵᱚᱱ ᱯᱮᱲᱟᱜ ᱠᱟᱱᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱢᱩᱥᱠᱤᱞ ᱨᱮᱱᱟᱜ ᱠᱟᱛᱷᱟ ᱠᱟᱱᱟ᱾ ᱟᱨ ᱟᱯᱮ ᱡᱮ ᱢᱮᱛᱟᱜ ᱯᱮᱭᱟ, ᱟᱯᱮ ᱜᱮ ᱥᱚᱨᱚᱥᱚᱛᱤ, ᱟᱯᱮ ᱜᱮ ᱠᱟᱹᱞᱤ, ᱟᱯᱮ ᱜᱮ ᱡᱟᱦᱮᱨ ᱟᱭᱳ, ᱟᱯᱮ ᱜᱮ ᱜᱚᱸᱥᱟᱭ, ᱟᱯᱮ ᱫᱚ ᱢᱤᱫᱴᱟᱝ ᱯᱚᱵᱤᱛᱨᱚ ᱢᱟᱹᱱᱢᱤ ᱠᱟᱱᱟ ᱯᱮ᱾ ᱟᱯᱮ ᱜᱮ ᱵᱷᱤᱛᱟᱹᱨ ᱜᱟᱲ ᱯᱮ ᱪᱷᱚᱸᱪ ᱯᱮ, ᱞᱟᱛᱟᱭᱟᱯᱮ᱾ ᱟᱯᱮᱭᱟᱜ ᱛᱤ ᱛᱮᱜᱮ ᱟᱵᱚᱨᱮᱱ ᱵᱚᱸᱜᱟ ᱵᱩᱨᱩ ᱠᱚ, ᱩᱱᱠᱩ ᱠᱚ ᱡᱟᱦᱟᱸᱴᱟᱜ ᱵᱚᱱ ᱪᱚᱰᱚᱨᱟ ᱥᱮ ᱡᱟᱦᱟᱸᱴᱟᱜ ᱵᱚᱱ ᱦᱤᱨᱤᱡᱟ, ᱟᱯᱮ ᱫᱚ ᱚᱸᱰᱮ ᱯᱮ ᱪᱷᱚᱸᱪ ᱞᱟᱛᱟᱭᱟ, ᱛᱚᱵᱮ ᱟᱞᱮ ᱜᱮ ᱥᱩᱫᱷᱩᱜᱼᱟ᱾ ᱟᱞᱮ ᱵᱟᱵᱟ ᱦᱚᱲ ᱫᱚ ᱚᱱᱟ ᱵᱷᱤᱛᱟᱹᱨ ᱜᱟᱲ ᱫᱚ ᱵᱟᱞᱮ ᱪᱷᱚᱸᱪ ᱞᱟᱛᱟᱭᱟ᱾ ᱟᱯᱮ ᱜᱚᱜᱚ ᱦᱚᱲ ᱫᱚᱯᱮ ᱪᱷᱚᱸᱪ ᱞᱟᱛᱟᱭᱟ, ᱛᱚᱵᱮ ᱟᱯᱮ ᱫᱚ ᱱᱩᱱᱟᱹᱜ ᱥᱟᱯᱷᱟ ᱢᱟᱹᱱᱢᱤ ᱠᱟᱱᱟ ᱯᱮ᱾ ᱛᱚᱵᱮ ᱱᱩᱱᱟᱹᱜ ᱥᱟᱯᱷᱟ ᱢᱟᱹᱱᱢᱤ ᱠᱟᱱ ᱠᱷᱟᱱ ᱯᱮ ᱜᱚᱜᱚ ᱦᱚᱲ, ᱛᱚᱵᱮ ᱫᱤᱠᱩ ᱫᱚ ᱪᱮᱫᱟᱜ? ᱫᱤᱠᱩ ᱫᱚ ᱪᱮᱫᱟᱜ ᱵᱟᱯᱞᱟᱭᱮᱫ ᱠᱚᱣᱟ? ᱩᱱᱠᱩ ᱠᱷᱟᱹᱛᱤᱨ ᱛᱮ ᱟᱵᱚᱣᱟᱜ ᱥᱚᱢᱟᱡᱽ ᱰᱟᱢᱟᱰᱳᱞ ᱠᱟᱱᱟ ᱥᱮ ᱰᱟᱢᱟᱰᱳᱞᱚᱜ ᱠᱟᱱᱟ᱾ ᱛᱚᱵᱮ ᱵᱟᱹᱲᱤ ᱢᱩᱥᱠᱤᱞ ᱨᱮᱱᱟᱜ ᱠᱟᱛᱷᱟ᱾ ᱟᱫᱚ ᱱᱚᱜᱼᱚᱭ ᱱᱚᱝᱠᱟ ᱠᱟᱛᱮ ᱟᱵᱚᱣᱟᱜ ᱥᱚᱢᱟᱡᱽ ᱵᱟᱧᱪᱟᱣ ᱞᱮᱱᱟ᱾ ᱵᱟᱲᱟᱭ ᱜᱮᱭᱟ ᱯᱮ, ᱥᱤᱫᱚ ᱠᱟᱹᱱᱦᱩ ᱪᱟᱸᱫ ᱵᱷᱟᱭᱨᱳ ᱟᱹᱠᱤᱱᱟᱜ ᱥᱚᱢᱟᱡᱽ ᱵᱟᱧᱪᱟᱣ ᱞᱟᱹᱜᱤᱫ, ᱟᱹᱠᱤᱱᱟᱜ ᱫᱷᱚᱨᱚᱢ ᱵᱟᱧᱪᱟᱣ ᱞᱟᱹᱜᱤᱫ ᱡᱤᱣᱤ ᱠᱤᱱ ᱟᱞᱟᱭ ᱞᱮᱫᱟ᱾ ᱩᱱᱠᱤᱱᱟᱜ ᱵᱚᱭᱦᱟ ᱢᱤᱥᱨᱟ ᱯᱷᱩᱞᱳ ᱡᱷᱟᱱᱚ ᱠᱤᱱ ᱛᱟᱦᱮᱸ ᱠᱟᱱᱟ, ᱱᱚᱜᱼᱚᱭ ᱱᱚᱣᱟ ᱠᱷᱟᱹᱛᱤᱨ ᱛᱮ ᱟᱠᱚᱣᱟᱜ ᱡᱤᱣᱤ ᱠᱚ ᱟᱞᱟᱭ ᱞᱮᱫᱟ᱾ ᱟᱠᱚᱣᱟᱜ ᱫᱷᱚᱨᱚᱢ, ᱥᱚᱢᱟᱡᱽ, ᱡᱟᱭᱜᱟ ᱡᱩᱢᱤ ᱵᱟᱧᱪᱟᱣ ᱞᱟᱹᱜᱤᱫ᱾ ᱟᱨ ᱛᱮᱦᱮᱧ ᱵᱚᱱ ᱧᱮᱞ ᱮᱫᱟ, ᱟᱵᱚᱨᱮᱱ ᱡᱟᱦᱟᱸᱭᱴᱟᱜ ᱫᱚ ᱦᱟᱯᱲᱟᱢ ᱠᱚ ᱱᱚᱝᱠᱟ ᱟᱠᱚᱣᱟᱜ ᱡᱤᱣᱤ ᱟᱞᱟᱭ ᱠᱟᱛᱮ ᱡᱟᱦᱟᱸᱴᱟᱜ ᱫᱚ ᱡᱩᱢᱤ ᱠᱚ ᱫᱚᱦᱚ ᱟᱠᱟᱫᱟ, ᱚᱱᱟ ᱡᱩᱢᱤ ᱦᱚᱸᱵᱚᱱ ᱟᱹᱠᱷᱨᱤᱧ ᱮᱫᱟ᱾ ᱱᱚᱜᱼᱚᱭ ᱥᱤᱨᱰᱤ ᱯᱟᱲᱟ ᱯᱟᱲᱟ ᱛᱮ ᱧᱮᱞ ᱯᱮ ᱦᱚᱲᱟᱜ ᱡᱟᱭᱜᱟ, ᱟᱨ ᱡᱚᱞᱦᱟ ᱠᱚ ᱵᱟᱹᱭᱥᱟᱹᱣᱮᱫ ᱠᱚᱣᱟ᱾ ᱟᱨᱮ ᱫᱤᱠᱩᱣᱟᱜ ᱡᱟᱭᱜᱟ ᱛᱟᱦᱮᱱ ᱠᱷᱟᱡ ᱠᱚ ᱟᱹᱠᱷᱨᱤᱧ ᱚᱱᱟ ᱟᱞᱟᱜᱽ ᱵᱟᱛ᱾ ᱟᱨᱮ ᱦᱚᱲ ᱠᱟᱱᱟ, ᱟᱢ ᱵᱟᱵᱟ ᱨᱮᱱ ᱟᱢ ᱦᱟᱯᱲᱟᱢ ᱠᱚ ᱛᱤᱱᱟᱹᱜ ᱠᱚᱥᱴᱚ ᱠᱟᱛᱮ ᱟᱢ ᱡᱟᱭᱜᱟ ᱠᱚ ᱫᱚᱦᱚ ᱦᱚᱴᱚ ᱟᱠᱟᱫ ᱢᱮᱭᱟ, ᱟᱨ ᱟᱢ ᱫᱚ ᱡᱚᱞᱦᱟᱢ ᱮᱢᱟᱭ ᱠᱟᱱᱟ᱾ ये कौन तरीका है? किस तरीका मालूम? ᱟᱢ ᱡᱩᱫᱤ ᱡᱟᱭᱜᱟ ᱡᱚᱢᱤᱢ ᱟᱹᱠᱷᱨᱤᱧ ᱫᱟ, ᱪᱷᱟᱹᱛᱤᱠ ᱡᱟᱹᱛ ᱴᱷᱮᱱ ᱵᱩᱡᱽ ᱠᱟᱜ ᱢᱮ, ᱟᱢ ᱨᱮᱱ ᱜᱚ ᱵᱟᱵᱟᱢ ᱟᱹᱠᱷᱨᱤᱧ ᱠᱟᱱᱟ᱾ ᱟᱢ ᱨᱮᱱ ᱜᱚ ᱵᱟᱵᱟᱢ ᱟᱹᱠᱷᱨᱤᱧ ᱠᱟᱱᱟ᱾ ᱵᱟᱲᱟᱭ ᱠᱚ ᱦᱚᱲ ᱦᱚᱯᱚᱱ ᱛᱤᱥ ᱦᱚᱸ ᱵᱟᱠᱚ ᱠᱚᱭᱟ᱾ ᱦᱚᱲᱟᱜ ᱡᱤᱞᱟᱯᱤ ᱪᱷᱟᱠᱟᱣ ᱵᱟᱝ ᱪᱟᱞᱟᱜ ᱠᱚ, ᱢᱮᱱᱟ ᱠᱚ ᱪᱷᱟᱠᱟᱣ ᱞᱮᱠᱷᱟᱱ ᱛᱤ ᱴᱷᱩᱱᱴᱟᱹᱜᱼᱟ᱾ ᱚᱱᱠᱟ ᱜᱮ ᱦᱚᱲ ᱦᱚᱯᱚᱱ ᱫᱚ ᱛᱤᱥ ᱦᱚᱸ ᱵᱟᱠᱚ ᱠᱚᱭᱟ᱾ ᱥᱮ ᱟᱹᱭᱴᱷᱟᱹ ᱵᱟᱹᱴᱤ ᱵᱟᱠᱚ ᱥᱟᱯᱷᱟᱭᱟ, ᱟᱹᱭᱴᱷᱟᱹ ᱵᱟᱹᱴᱤ ᱠᱚ ᱥᱟᱯᱷᱟ ᱞᱮᱠᱷᱟᱱ ᱠᱚ ᱯᱟᱯ ᱞᱟᱜᱟᱣ ᱠᱚ ᱵᱚᱞᱚᱜᱼᱟ᱾ ᱛᱤᱥ ᱦᱚᱸ ᱵᱟᱠᱚ ᱠᱚᱭᱟ, ᱩᱱᱠᱩ ᱴᱷᱮᱱ ᱫᱟᱲᱮ ᱢᱮᱱᱟᱜᱼᱟ᱾ ᱛᱟᱨᱮᱱ ᱨᱮ ᱦᱟᱥᱟᱭ ᱜᱚᱜᱟ, ᱵᱟᱨ ᱪᱟᱠᱚ ᱯᱮ ᱪᱟᱠᱚᱭ ᱞᱟᱭᱟ, ᱟᱨ ᱟᱭᱟᱜ ᱯᱚᱨᱤᱵᱟᱨᱮ ᱪᱟᱞᱟᱣᱟ᱾ ᱟᱨ ᱟᱢ ᱴᱷᱮᱱ ᱫᱟᱲᱮ ᱢᱮᱱᱟᱜᱼᱟ᱾ ᱪᱤᱠᱟ ᱡᱟᱭᱜᱟ ᱫᱚ ᱱᱚᱣᱟ ᱟᱢ ᱫᱚ ᱱᱚᱣᱟ ᱟᱢᱨᱮᱱ ᱦᱟᱯᱲᱟᱢ ᱠᱚ ᱫᱚᱦᱚ ᱦᱚᱴᱚ ᱟᱠᱟᱫ ᱠᱟᱱᱟ᱾ ᱡᱚᱵ ᱛᱟᱭᱚᱢ ᱫᱤᱱ ᱡᱟᱭᱜᱟ ᱟᱹᱠᱷᱨᱤᱧ ᱢᱟ ᱟᱢᱨᱮᱱ ᱜᱤᱫᱟᱹᱨ ᱯᱤᱫᱟᱹᱨ ᱨᱟᱹᱥᱠᱟᱹ ᱠᱚ ᱪᱮᱫ ᱠᱟ᱾ ᱡᱟᱭᱜᱟ ᱢᱟ ᱟᱹᱠᱷᱨᱤᱧ ᱠᱟᱱᱟ, ᱢᱟ ᱡᱟᱭᱜᱟ ᱨᱮ ᱢᱟ ᱚᱲᱟᱜ ᱛᱟᱞᱟᱝ ᱠᱚ ᱪᱮᱫ ᱠᱟ᱾ ᱟᱫᱚ ᱩᱱᱤ ᱫᱚ ᱵᱷᱮᱫ ᱢᱟ ᱵᱮᱱᱟᱣ ᱠᱮᱫᱮ᱾ ᱟᱢ ᱴᱷᱮᱱ ᱢᱟ ᱦᱤᱡᱩᱜᱼᱟ ᱥᱮᱱᱚᱜᱼᱟ᱾ ᱟᱫᱚ ᱟᱢᱨᱮᱱ ᱦᱟᱭ ᱦᱟᱛᱟᱣ ᱵᱟᱠᱷᱟᱡ ᱪᱤᱠᱟᱹᱭᱟ? ᱟᱢ ᱛᱮᱜᱮ ᱢᱟᱢ ᱮᱢᱟᱭ ᱠᱟᱱᱟ᱾ ᱟᱫᱚ ᱟᱵᱚ ᱴᱷᱮᱱ ᱠᱚᱢᱡᱳᱨ ᱢᱮᱱᱟᱜᱼᱟ, ᱚᱱᱟ ᱦᱚᱸ ᱦᱩᱫᱤᱥ ᱠᱟᱱ ᱜᱮᱭᱟ᱾ ᱟᱨ ᱛᱤᱦᱤᱧ ᱚᱱᱮᱧ ᱢᱮᱱ ᱠᱮᱫ ᱞᱮᱠᱟ ᱦᱟᱺᱰᱤ ᱨᱮᱱᱟᱜ ᱠᱚᱢᱡᱳᱨ, ᱵᱟᱲᱟᱭ ᱯᱮ ᱞᱟᱹᱭ ᱫᱟᱲᱮ ᱯᱮ ᱤᱧᱟᱹᱜ ᱩᱢᱮᱨ ᱛᱤᱱᱟᱹᱜ ᱦᱩᱭᱩᱜ ᱠᱟᱱᱟ? ᱤᱧᱟᱹᱜ ᱩᱢᱮᱨ 2 ᱵᱚᱪᱷᱚᱨ ᱠᱚᱢ 60 ᱵᱚᱪᱷᱚᱨ ᱦᱩᱭᱩᱜ ᱠᱟᱱ ᱛᱤᱧᱟ᱾ 2 ᱵᱚᱪᱷᱚᱨ ᱠᱚᱢ 60 ᱵᱚᱪᱷᱚᱨ ᱦᱩᱭᱩᱜ ᱠᱟᱱ ᱛᱤᱧᱟ ᱤᱧᱟᱹᱜ ᱩᱢᱮᱨ᱾ ᱟᱨ 60 ᱵᱚᱪᱷᱚᱨ ᱨᱮ ᱦᱚᱲ ᱠᱚ ᱜᱚᱡᱚᱜ ᱠᱟᱱᱟ᱾ ᱟᱨ ᱱᱤᱛᱚᱜ ᱤᱧ ᱱᱤᱛᱚᱜ ᱫᱚ ᱵᱟᱨ ᱪᱟᱸᱫᱚ ᱦᱟᱥᱟ ᱞᱟ ᱠᱟᱛᱮ ᱵᱟᱨ ᱪᱟᱸᱫᱚ ᱦᱟᱥᱟ ᱞᱟ ᱠᱟᱛᱮ ᱤᱧ ᱫᱩᱲᱩᱵ ᱯᱮᱭᱟ᱾ ᱟᱨ 60 ᱵᱚᱪᱷᱚᱨ ᱩᱢᱮᱨ ᱨᱮ ᱱᱤᱛᱚᱜ, ᱟᱨ 30 ᱵᱚᱪᱷᱚᱨ ᱩᱢᱮᱨ ᱨᱮ ᱢᱟᱱᱮ ᱞᱟᱜᱟᱜ ᱠᱟᱱᱟ ᱠᱟᱹᱢᱤ᱾ ᱵᱟᱯᱮ ᱫᱟᱲᱮᱭᱟᱜᱼᱟ᱾ ᱦᱟᱺᱰᱤ ᱵᱚᱱ ᱟᱹᱠᱷᱨᱤᱧ ᱮᱫᱟ, ᱦᱟᱺᱰᱤ ᱵᱚᱱ ᱧᱩᱭᱮᱫᱟ, ᱚᱥᱚᱢᱚᱭ ᱨᱮᱜᱮ ᱵᱚᱱ ᱜᱩᱡᱩᱜ ᱠᱟᱱᱟ᱾ ᱜᱩᱡᱩᱜ ᱠᱟᱱᱟ ᱵᱚᱱ ᱚᱥᱚᱢᱚᱭ ᱨᱮ᱾ ᱟᱵᱚ 100 ᱵᱚᱪᱷᱚᱨ ᱠᱚ ᱡᱤᱣᱮᱫᱚᱜ ᱠᱟᱱᱟ, 150 ᱵᱚᱪᱷᱚᱨ ᱦᱚᱸᱠᱚ ᱡᱤᱣᱮᱫᱚᱜ ᱠᱟᱱᱟ᱾ ᱱᱤᱛ ᱚᱱᱟ ᱛᱟᱠᱚᱛ ᱢᱮᱱᱟᱜᱼᱟ᱾ ᱟᱵᱚ ᱡᱩᱫᱤ ᱥᱟᱹᱦᱤ ᱨᱩᱯ ᱨᱮᱵᱚᱱ ᱡᱚᱢᱮᱭᱟ, ᱛᱚ ᱱᱤᱛ ᱦᱚᱸ 120 ᱵᱚᱪᱷᱚᱨ ᱦᱚᱸᱠᱚ ᱡᱤᱣᱮᱫᱚᱜᱼᱟ᱾ ᱱᱤᱛ ᱦᱚᱸᱵᱚᱱ ᱡᱤᱣᱮᱫᱚᱜᱼᱟ᱾ ᱟᱵᱚ ᱢᱟ ᱱᱟᱰᱮ ᱫᱚ ᱦᱚᱭ ᱵᱚᱫᱚᱞ ᱟᱛᱚ ᱱᱟᱦᱟ ᱱᱚᱝᱠᱟ ᱟᱨ ᱪᱮᱫ ᱦᱚᱸ ᱵᱟᱝ ᱪᱮᱠᱟᱣ᱾ ᱦᱚᱭ ᱦᱚᱸ ᱚᱱᱠᱟ ᱜᱮ ᱢᱮᱱᱟᱜᱼᱟ, ᱥᱮᱨᱢᱟ ᱚᱱᱠᱟ ᱜᱮ ᱢᱮᱱᱟᱜᱼᱟ, ᱪᱟᱸᱫᱚ ᱦᱚᱸ ᱚᱱᱠᱟ ᱜᱮ ᱢᱮᱱᱟᱭᱟ᱾ ᱦᱟᱺᱰᱤ ᱧᱩᱭᱟ ᱛᱚ ᱱᱤᱥᱪᱤᱛ ᱦᱟᱺᱰᱤ ᱫᱚ ᱥᱮᱸᱜᱮᱞ ᱠᱚ ᱠᱚᱢᱡᱳᱨ ᱪᱟᱵᱟ᱾ ᱥᱚᱵᱥᱮ ᱟᱵᱚᱣᱟᱜ ᱥᱚᱢᱟᱡᱽ ᱨᱮ ᱛᱚᱵᱮ ᱜᱮ ᱟᱨ ᱟᱵᱚ ᱴᱷᱮᱱ ᱢᱟᱹᱡᱷᱤ ᱯᱟᱨᱜᱟᱱᱟ ᱛᱤᱱᱟᱹᱜ ᱢᱮᱱᱟᱜ ᱵᱚᱱᱟ, ᱟᱵᱚᱣᱟᱜ ᱦᱚᱸ ᱢᱤᱫᱴᱮᱱ ᱫᱟᱭᱤᱛᱛᱚ ᱢᱮᱱᱟᱜᱼᱟ ᱟᱹᱛᱩ ᱪᱟᱞᱟᱣ ᱨᱮᱱᱟᱜ᱾ ᱛᱚᱵᱮ ᱢᱤᱫᱴᱮᱱ ᱜᱚ ᱵᱟᱵᱟ ᱢᱮᱱᱟᱜ ᱠᱤᱱᱟᱹ, ᱟᱨ ᱩᱱᱤ ᱨᱮᱱ ᱢᱤᱫᱴᱮᱱ ᱡᱩᱣᱟᱹᱱ ᱠᱩᱲᱤ ᱢᱮᱱᱟᱭᱟ, ᱢᱤᱫᱴᱮᱱ ᱜᱮ ᱜᱤᱫᱽᱨᱟᱹ ᱢᱮᱱᱟᱭᱟ, ᱟᱨ ᱩᱱᱠᱤᱱ ᱜᱚ ᱵᱟᱵᱟ ᱡᱩᱫᱤ ᱠᱤᱱ ᱜᱚᱡᱚᱜ ᱠᱟᱱ ᱠᱷᱟᱱ, ᱵᱚᱸᱜᱟ ᱛᱟᱞᱟᱜ ᱠᱟᱱ ᱠᱷᱟᱱ, ᱩᱱᱤ ᱜᱤᱫᱽᱨᱟᱹ ᱫᱚ ᱦᱟᱞᱮ ᱰᱟᱞᱮ ᱮᱱᱟ, ᱠᱩᱲᱤ ᱜᱤᱫᱽᱨᱟᱹ ᱫᱚ 18-20 ᱵᱚᱪᱷᱚᱨ ᱨᱮᱱ᱾ ᱛᱚ ᱥᱚᱢᱟᱡᱽ ᱨᱮᱱ ᱦᱚᱲᱟᱜ ᱫᱟᱭᱤᱛᱛᱚ ᱵᱮᱱᱟᱜ ᱠᱟᱱᱟ, ᱫᱟᱭᱤᱛᱛᱚ ᱵᱮᱱᱟᱜ ᱠᱟᱱ ᱛᱟᱠᱚᱣᱟ ᱩᱱᱤ ᱥᱚᱢᱟᱡᱽ, ᱩᱱᱤ ᱜᱤᱫᱽᱨᱟᱹ ᱪᱤᱠᱟᱛᱮ ᱡᱟᱶᱟᱭ ᱠᱟᱭ ᱨᱮᱱᱟᱜ, ᱪᱤᱠᱟᱛᱮ ᱩᱱᱤ ᱴᱷᱟᱶ ᱠᱟᱭ ᱨᱮᱱᱟᱜ, ᱩᱱᱤ ᱥᱚᱢᱟᱡᱽ ᱛᱟᱞᱟᱨᱮ ᱪᱮᱫ ᱞᱮᱠᱟ ᱢᱚᱡᱽ ᱫᱚᱦᱚᱭ ᱨᱮᱱᱟᱜ, ᱚᱱᱟ ᱦᱚᱸ ᱟᱹᱛᱩ ᱦᱚᱲᱟᱜ ᱥᱮ ᱢᱟᱹᱡᱷᱤ ᱯᱟᱨᱟᱱᱤᱠᱟᱜ ᱚᱱᱟ ᱦᱚᱸ ᱫᱟᱭᱤᱛᱛᱚ ᱢᱮᱱᱟᱜ ᱠᱟᱱᱟ᱾ ᱢᱮᱱᱠᱷᱟᱱ ᱟᱵᱚ ᱥᱚᱢᱟᱡᱽ ᱨᱮ ᱚᱱᱠᱟ ᱵᱟᱹᱱᱩᱜᱼᱟ᱾ ᱟᱨᱮ ᱜᱚᱡ ᱱᱟ ᱩᱱᱤ ᱨᱮᱱ ᱦᱚᱯᱚᱱ ᱮᱨᱟ ᱠᱟᱱᱟᱭ, ᱠᱚᱭ ᱠᱟᱱᱟ, ᱫᱤᱠᱩ ᱴᱷᱮᱱ ᱪᱟᱞᱟᱜ ᱠᱟᱱᱟ, ᱪᱟᱞᱟᱜ ᱠᱟᱱᱟ᱾ ᱟᱨ ᱧᱮᱞᱚᱜᱚᱜ ᱠᱟᱱᱟ ᱱᱤᱛᱚᱜ ᱡᱟᱦᱟᱸ ᱨᱮ ᱠᱟᱹᱢᱤᱫᱟᱨᱤ ᱴᱷᱤᱠᱟᱹᱫᱟᱨᱤ ᱦᱩᱭᱩᱜ ᱠᱟᱱᱟ, ᱦᱟᱹᱱᱤ ᱢᱤᱥᱛᱨᱤ ᱫᱚ ᱠᱟᱱᱟᱭ ᱡᱚᱞᱦᱟ, ᱫᱮᱡ ᱠᱮᱫᱮ ᱯᱷᱩᱨ ᱢᱮᱱᱛᱮ ᱤᱫᱤ ᱠᱮᱫᱮ ᱜᱚ ᱵᱟᱵᱟ ᱠᱚᱭ ᱱᱟᱢ ᱥᱮ᱾ ᱚᱠᱚᱭ ᱥᱚᱸᱜᱮ ᱪᱟᱞᱟᱣ ᱮᱱᱛᱮ ᱦᱚᱯᱚᱱ ᱮᱨᱟ, ᱚᱠᱚᱭ ᱥᱚᱸᱜᱮ ᱵᱟᱭ ᱪᱟᱞᱟᱣ ᱞᱮᱱᱟ, ᱴᱷᱤᱠ ᱜᱮᱭᱟ᱾ ᱪᱮᱫ ᱮᱢ ᱵᱤᱥᱣᱟᱥ ᱠᱟᱣᱫᱮᱭᱟ ᱩᱱᱤ ᱡᱮ ᱠᱩᱞ ᱜᱚᱫ ᱠᱟᱫᱮᱭᱟ, ᱠᱚᱭᱚᱜ ᱜᱚᱫ ᱠᱟᱫᱮᱭᱟ, ᱡᱚᱞᱦᱟ ᱡᱟᱹᱛ ᱥᱚᱸᱜᱮ, ᱪᱷᱟᱹᱛᱤᱠ ᱡᱟᱹᱛ ᱥᱚᱸᱜᱮ? ᱟᱫᱚ ᱟᱵᱚ ᱴᱷᱮᱱ ᱦᱚᱸ ᱠᱚᱢᱡᱳᱨᱤ ᱢᱮᱱᱟᱜᱼᱟ᱾ ᱛᱚᱵᱮ ᱱᱚᱣᱟ ᱠᱚ ᱩᱭᱦᱟᱹᱨ ᱞᱮᱠ ᱠᱟᱱ ᱛᱟᱵᱚᱱᱟ᱾ ᱪᱮᱫ ᱟᱵᱚᱣᱟᱜ ᱥᱚᱢᱟᱡᱽ, ᱟᱢᱟᱜ ᱜᱷᱟᱨᱚᱸᱡᱽ, ᱟᱯᱱᱟᱨᱟᱜ ᱥᱚᱢᱟᱡᱽ, ᱟᱯᱱᱟᱨ ᱛᱮ ᱵᱟᱢ ᱧᱮᱞᱟ, ᱟᱯᱱᱟᱨ ᱛᱮ ᱵᱟᱢ ᱡᱚᱛᱚᱱᱟ, ᱛᱚᱵᱮ ᱚᱠᱚᱭ ᱡᱚᱛᱚᱱ ᱛᱟᱢᱟ? ᱮᱴᱟᱜ ᱠᱷᱚᱱ ᱦᱚᱲ ᱦᱮᱡ ᱠᱟᱛᱮ ᱠᱚ ᱡᱚᱛᱚᱱ ᱛᱟᱢᱟ? ᱟᱢᱟᱜ ᱜᱷᱟᱨᱚᱸᱡᱽ ᱟᱯᱱᱟᱨ ᱛᱮᱜᱮ ᱛᱚ ᱧᱮᱞ ᱦᱩᱭᱩᱜᱼᱟ᱾ ᱥᱮ ᱮᱴᱟᱜ ᱦᱚᱲ ᱦᱮᱡ ᱠᱟᱛᱮ ᱚᱱᱟ ᱢᱮ ᱪᱮᱠᱟ ᱦᱚᱴᱚ ᱟᱢᱟ? ᱵᱟᱭ ᱪᱮᱠᱟ ᱦᱚᱴᱚ ᱟᱢᱟ᱾ ᱥᱚᱵ ᱟᱯᱱᱟᱨ ᱛᱮᱜᱮ ᱪᱮᱠᱟ ᱦᱩᱭᱩᱜᱼᱟ᱾ ᱟᱫᱚ ᱱᱚᱣᱟ ᱠᱚ ᱦᱩᱫᱤᱥ ᱞᱟᱹᱠᱛᱤ ᱠᱟᱱ ᱛᱟᱵᱚᱱᱟ, ᱢᱮᱱᱠᱷᱟᱱ ᱟᱵᱚ ᱵᱟᱵᱚᱱ ᱦᱩᱫᱤᱥ ᱮᱫᱟ᱾ ᱟᱫᱚ ᱠᱟᱛᱷᱟ ᱞᱟᱹᱭ ᱨᱮᱱᱟᱜ ᱟᱹᱰᱤ ᱡᱤᱞᱤᱧ ᱢᱮᱱᱟᱜᱼᱟ, ᱵᱟᱝ ᱢᱩᱪᱟᱹᱫᱚᱜᱼᱟ᱾ ᱯᱟᱥᱮᱡ ᱱᱚᱝᱠᱟ ᱥᱟᱢᱟᱡᱤᱠ ᱜᱟᱞᱢᱟᱨᱟᱣ ᱤᱧ ᱴᱷᱮᱱ ᱤᱱᱟᱹᱜ ᱠᱟᱛᱷᱟ ᱢᱮᱱᱟᱜᱼᱟ, 2-3 ᱜᱷᱚᱱᱴᱟ ᱯᱟᱥᱮᱡ ᱞᱟᱜᱟᱜᱼᱟ᱾ ᱟᱫᱚ ᱥᱚᱢᱚᱭ ᱵᱟᱹᱱᱩᱜᱼᱟ, ᱡᱟᱦᱟᱸ ᱛᱤᱥ ᱡᱩᱫᱤ ᱚᱱᱠᱟ ᱚᱠᱛᱮ ᱧᱟᱢ ᱠᱷᱟᱱ ᱥᱮ ᱚᱠᱛᱮ ᱨᱮ ᱚᱱᱠᱟ ᱵᱚᱱ ᱜᱟᱞᱢᱟᱨᱟᱜᱼᱟ, ᱟᱨᱦᱚᱸ ᱤᱧ ᱚᱱᱠᱟ ᱥᱚᱢᱟᱡᱽ ᱨᱮᱱᱟᱜ ᱠᱟᱛᱷᱟᱧ ᱞᱟᱹᱭ ᱟᱸᱡᱚᱢ ᱵᱚᱱᱟ᱾ ᱟᱨ ᱤᱧᱟᱹᱜ ᱠᱟᱛᱷᱟ ᱛᱮ ᱡᱩᱫᱤ ᱟᱯᱮ ᱨᱟᱹᱥᱠᱟᱹ ᱯᱮ ᱵᱩᱡᱷᱟᱹᱣ ᱠᱮᱫ ᱠᱷᱟᱱ ᱴᱷᱤᱠ ᱜᱮ, ᱟᱨ ᱟᱯᱱᱟᱨ ᱟᱯᱮᱭᱟᱜ ᱢᱚᱱᱮ ᱨᱮᱱᱟᱜ ᱠᱟᱛᱷᱟ᱾ ᱟᱫᱚ ᱱᱤᱭᱟᱹ ᱠᱚ ᱢᱮᱱ ᱵᱟᱲᱟ ᱠᱟᱛᱮ ᱜᱮ, ᱪᱮᱫᱟᱜ ᱡᱮ ᱟᱨᱦᱚᱸ ᱟᱭᱢᱟ ᱜᱟᱹᱠᱷᱩᱲᱤᱭᱟᱹ ᱠᱚ ᱢᱮᱱᱟᱜ ᱠᱚᱣᱟ, ᱢᱟᱹᱡᱷᱤ ᱠᱚ ᱢᱮᱱᱟᱜ ᱠᱚᱣᱟ, ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱜᱟᱹᱠᱷᱩᱲᱤᱭᱟᱹ ᱠᱚ ᱢᱮᱱᱟᱜ ᱠᱚᱣᱟ, ᱩᱱᱠᱩ ᱠᱚ ᱞᱟᱹᱭ ᱟᱸᱡᱚᱢ ᱵᱚᱱᱟ᱾ ᱤᱧ ᱫᱚ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚ ᱱᱚᱰᱮᱧ ᱢᱩᱪᱟᱹᱫ ᱮᱫᱟ᱾ ᱥᱟᱱᱟᱢ ᱠᱚ ᱡᱚᱦᱟᱨ᱾